ᱰᱮᱵᱤᱴ ᱠᱟᱨᱰ, ᱪᱟᱦᱮ ATM card ᱯᱮ ᱢᱮᱛᱟ ᱫᱟᱲᱮᱭᱟᱜᱼᱟ᱾ ᱦᱟᱞᱟᱸᱠᱤ ATM card ᱵᱟᱨᱮᱛᱮ ᱥᱟᱱᱟᱢ ᱠᱚᱵᱚᱱ ᱵᱟᱲᱟᱭ ᱜᱮᱭᱟ ᱠᱤ ATM card ᱪᱮᱫ ᱠᱟᱱᱟ ᱟᱨ ᱰᱮᱵᱤᱴ ᱠᱟᱨᱰ ᱪᱮᱫ ᱠᱟᱱᱟ᱾ ᱥᱟᱱᱟᱢ ᱥᱮᱢ ᱴᱩ ᱥᱮᱢ ᱮᱠᱮ ᱠᱟᱹᱢᱤ ᱠᱟᱱᱟ ᱠᱤ ᱯᱚᱭᱥᱟ ᱱᱤᱠᱟᱥᱤ ᱠᱟᱨᱱᱟ᱾ ᱥᱟᱱᱟᱢ ᱱᱚᱣᱟ ᱫᱚ ᱟᱞᱟᱜᱽ ᱟᱞᱟᱜᱽ ᱠᱳᱢᱯᱟᱱᱤ ᱨᱮᱭᱟᱜ ᱰᱮᱵᱤᱴ ᱠᱟᱨᱰ ᱢᱮᱱᱟᱜᱼᱟ ᱟᱨ ᱟᱞᱟᱜᱽ ᱟᱞᱟᱜᱽ ᱠᱟᱞᱟᱨ ᱢᱮᱱᱟᱜᱼᱟ᱾ ᱥᱟᱱᱟᱢ ᱵᱮᱝᱠ ᱠᱷᱚᱱ ᱰᱮᱵᱤᱴ ᱠᱟᱨᱰ ᱵᱚᱱ ᱧᱟᱢ ᱮᱫᱟ, ᱰᱤᱯᱷᱟᱨᱮᱱᱴ ᱰᱤᱯᱷᱟᱨᱮᱱᱴ᱾ ᱛᱚ ᱚᱱᱟ ᱨᱮᱭᱟᱜ ᱪᱮᱫ ᱞᱮᱠᱟ ᱥᱟᱨᱵᱷᱤᱥ ᱮᱢᱚᱜ ᱠᱟᱱᱟᱭ ᱟᱨ ᱱᱚᱣᱟ ᱠᱚ ᱥᱟᱱᱟᱢ ATM online payment ᱜᱮᱴᱣᱮ ᱠᱟᱱᱟ, ᱭᱟᱱᱤ ᱵᱮᱝᱠ ᱠᱷᱚᱱ ᱟᱢ ᱰᱟᱭᱨᱮᱠᱴ ᱯᱚᱭᱥᱟ ᱱᱤᱠᱟᱥᱤᱭᱮᱫ ᱛᱟᱢᱟ ᱟᱢᱟᱜ ᱠᱟᱨᱮᱱᱴ ᱮᱠᱟᱣᱩᱱᱴ ᱪᱟᱦᱮ ᱥᱮᱵᱷᱤᱝ ᱮᱠᱟᱣᱩᱱᱴ ᱠᱷᱚᱱ᱾ ᱟᱢ ᱫᱚ ᱵᱮᱝᱠ ᱪᱟᱞᱟᱜ ᱨᱮᱭᱟᱜ ᱡᱚᱨᱩᱨᱟᱛ ᱜᱮ ᱵᱟᱝ ᱛᱟᱦᱮᱱ ᱠᱟᱱ ᱛᱟᱢᱟ᱾ ᱚᱸᱰᱮ ᱠᱷᱚᱱ ᱟᱪᱪᱷᱟ ᱥᱩᱵᱤᱫᱷᱟ ᱛᱮ ᱟᱢ ᱛᱩᱨᱟᱹᱱᱛ ᱯᱚᱭᱥᱟᱢ ᱧᱟᱢ ᱮᱫᱟ, 24 ᱜᱷᱚᱱᱴᱟ ᱥᱟᱨᱵᱷᱤᱥ ᱮᱢᱟᱢ᱾ ᱵᱷᱟᱨᱚᱛ ᱨᱮ ᱢᱩᱠᱷᱭᱟᱛᱟ ᱯᱟᱸᱪ ᱭᱟᱱᱤ ᱯᱮᱢᱮᱱᱴ ᱜᱮᱴᱣᱮ ᱥᱟᱨᱵᱷᱤᱥ ᱮᱢᱚᱜ ᱨᱮᱭᱟᱜ ᱡᱟᱦᱟᱸ ᱰᱮᱵᱤᱴ ᱠᱟᱨᱰ ᱮ ᱡᱟᱹᱨᱤᱭᱮᱫᱟ ᱟᱨ ᱥᱟᱨᱵᱷᱤᱥ ᱮᱢᱚᱜ ᱠᱟᱱᱟᱭ, ᱚᱱᱟ ᱫᱚ ᱯᱟᱸᱪᱴᱤ ᱢᱮᱱᱟᱜᱼᱟ, ᱡᱮᱭᱥᱮ ᱵᱷᱤᱥᱟ debit card, master card, ᱨᱩᱯᱮ card, ᱠᱟᱥᱴᱞᱮᱥ debit card, Maestro card. ᱡᱮᱭᱥᱮ ᱰᱤᱥᱯᱞᱮ ᱨᱮᱵᱮᱱ ᱧᱮᱞ ᱧᱟᱢ ᱮᱫᱟ ᱵᱷᱤᱥᱟ ᱠᱟᱨᱰ᱾ ᱵᱷᱤᱥᱟ ᱠᱟᱨᱰ ᱟᱵᱚ ᱵᱷᱟᱨᱚᱛ ᱨᱮ ᱞᱟᱜᱽᱵᱷᱟᱜᱽ 40 ᱥᱮ 50% ᱟᱵᱚ ᱵᱷᱟᱨᱚᱛ ᱫᱤᱥᱚᱢ ᱨᱮ ᱱᱚᱣᱟ ᱠᱟᱵᱽᱡᱟ ᱟᱠᱟᱫᱟᱭ᱾ ᱦᱟᱞᱟᱸᱠᱤ ᱱᱚᱣᱟ ᱵᱷᱤᱥᱟ ᱠᱟᱨᱰ ᱫᱚ ᱵᱤᱫᱮᱥ, USA ᱨᱮᱭᱟᱜ ᱠᱳᱢᱯᱟᱱᱤ ᱠᱟᱱᱟ ᱟᱨ ᱵᱤᱫᱮᱥ ᱨᱮᱭᱟᱜ ᱥᱟᱨᱵᱷᱤᱥ ᱱᱚᱣᱟ ᱠᱟᱱᱟ, ᱥᱟᱱᱟᱢ ᱵᱤᱫᱮᱥ ᱠᱷᱚᱱ ᱪᱟᱞᱟᱜ ᱠᱟᱱᱟ᱾ ᱥᱮᱠᱮᱱᱰ ᱱᱚᱢᱵᱚᱨ ᱨᱮᱵᱚᱱ ᱵᱟᱲᱟᱭᱟ ᱠᱤ ᱡᱮᱭᱥᱮ ᱠᱚᱱᱟᱴ ᱨᱮ ᱧᱮᱞᱚᱜ ᱠᱟᱱᱟ ᱢᱟᱥᱴᱟᱨ ᱠᱟᱨᱰ, ᱭᱟᱱᱤ ᱠᱳᱭ ᱵᱷᱤ ᱵᱮᱝᱠ ᱱᱚᱣᱟ ᱢᱟᱥᱴᱟᱨ ᱠᱟᱨᱰ ᱰᱮᱵᱤᱴ ᱠᱟᱨᱰ ᱮ ᱡᱟᱹᱨᱤᱭᱮᱫᱟ᱾ ᱦᱟᱞᱟᱸᱠᱤ ᱱᱚᱣᱟ ᱢᱟᱥᱴᱟᱨ ᱠᱟᱨᱰ ᱦᱚᱸ ᱵᱤᱫᱮᱥᱤ ᱠᱳᱢᱯᱟᱱᱤ ᱠᱟᱱᱟ᱾ ᱟᱵᱚ ᱵᱷᱟᱨᱚᱛ ᱨᱮ ᱱᱚᱣᱟ 2021 ᱭᱟᱱᱤ ᱟᱜᱽᱞᱟ ᱥᱟᱞ ᱡᱩᱱ ᱡᱩᱞᱟᱭ ᱨᱮ ᱱᱚᱣᱟ ᱢᱟᱥᱴᱟᱨ ᱠᱟᱨᱰ ᱵᱮᱱ ᱞᱮᱫᱟᱭ, ᱭᱟᱱᱤ ᱵᱚᱱᱫ ᱞᱮᱫᱟᱭ᱾ ᱯᱷᱤᱨ ᱛᱮ 2022 ᱨᱮ ᱡᱩᱞᱟᱭ ᱨᱮ ᱯᱷᱤᱨ ᱪᱟᱹᱞᱩ ᱟᱠᱟᱫᱟᱭ᱾ ᱛᱷᱟᱨᱰ ᱱᱚᱢᱵᱚᱨ ᱨᱮᱫᱚ ᱵᱚᱱ ᱵᱟᱲᱟᱭᱟ ᱨᱩᱯᱮ᱾ ᱨᱩᱯᱮ ᱰᱮᱵᱤᱴ ᱠᱟᱨᱰ, ᱡᱟᱦᱟᱸ ᱫᱚ ᱤᱱᱰᱤᱭᱟᱱ ᱭᱟᱱᱤ ᱵᱷᱟᱨᱚᱛᱤᱭᱚ ᱨᱩᱯᱮ ᱰᱮᱵᱤᱴ ᱠᱟᱨᱰ ᱠᱟᱱᱟ᱾ ᱱᱚᱣᱟ ᱨᱩᱯᱮ ᱫᱚ ᱯᱩᱨᱟᱹ ᱵᱷᱟᱨᱚᱛ ᱨᱮᱜᱮ ᱱᱤᱨᱢᱟᱱ ᱟᱠᱟᱱᱟ᱾ ᱟᱨ ᱱᱚᱣᱟ ᱨᱩᱯᱮ ᱡᱩᱫᱤ ᱡᱤᱛᱱᱟ ᱵᱷᱤ ᱥᱟᱞ ᱨᱮ ᱠᱚᱢᱤᱥᱚᱱ ᱪᱟᱞᱟᱜ ᱠᱟᱱᱟ, ᱯᱩᱨᱟ ᱤᱱᱰᱤᱭᱟ ᱨᱮᱜᱮ ᱪᱟᱞᱟᱜ ᱠᱟᱱᱟ᱾ ᱟᱨ ᱚᱫᱚᱨ ATM ᱡᱮᱭᱥᱮ ᱵᱷᱤᱡᱟ, ᱢᱟᱥᱴᱟᱨ ᱠᱟᱨᱰ, ᱚᱱᱟ ᱠᱚᱨᱮ ᱡᱩᱫᱤ ᱠᱚᱢᱤᱥᱚᱱ ᱪᱟᱞᱟᱜ ᱠᱟᱱᱟ ᱛᱚ ᱰᱟᱭᱨᱮᱠᱴ ᱵᱤᱫᱮᱥ ᱪᱟᱞᱟᱜ ᱠᱟᱱᱟ᱾ ᱚᱱᱟᱛᱮ ᱵᱷᱟᱨᱚᱛ ᱥᱚᱨᱠᱟᱨ ᱪᱤᱠᱟᱹ ᱠᱟᱫᱮ, ᱵᱮᱝᱠ ᱣᱟᱞᱟ ᱡᱟᱫᱟᱛᱟᱨ ᱱᱤᱛᱚᱜ ᱨᱩᱯᱮ ᱰᱮᱵᱤᱴ ᱠᱟᱨᱰ ᱵᱮᱝᱠ ᱮ ᱡᱟᱹᱨᱤᱭᱮᱫᱟ᱾ ᱨᱩᱯᱮ ᱰᱮᱵᱤᱴ ᱠᱟᱨᱰ ᱡᱟᱫᱟᱛᱟᱨ ᱰᱚᱢᱮᱥᱴᱤᱠ ᱰᱮᱵᱤᱴ ᱠᱟᱨᱰ ᱮ ᱡᱟᱹᱨᱤᱭᱮᱫᱟ, ᱭᱟᱱᱤ ᱵᱷᱟᱨᱚᱛ ᱵᱷᱳᱨ ᱫᱟᱬᱟ ᱫᱟᱲᱮᱭᱟᱜᱼᱟ ᱚᱱᱠᱟ ᱰᱮᱵᱤᱴ ᱠᱟᱨᱰ ᱮ ᱡᱟᱹᱨᱤᱭᱮᱫᱟ᱾ ᱨᱩᱯᱮ ᱮᱭᱥᱮ ᱵᱚᱦᱩᱛ ᱮᱭᱥᱟ ᱯᱷᱮᱥᱤᱞᱤᱴᱤ ᱮᱢᱟᱵᱚᱱ ᱠᱟᱱᱟ, ᱡᱮᱭᱥᱮ ᱦᱩᱭᱩᱜ ᱠᱟᱱᱟ 2 ᱞᱟᱠᱷ ᱨᱮᱭᱟᱜ ᱤᱱᱥᱩᱨᱮᱱᱥ᱾ ᱡᱟᱵ ᱟᱢᱟᱜ ᱰᱮᱵᱤᱴ ᱠᱟᱨᱰ ᱡᱟᱹᱨᱤᱜ ᱠᱟᱱᱟ ᱛᱚ 2 ᱞᱟᱠᱷ ᱨᱮᱭᱟᱜ ᱤᱱᱥᱩᱨᱮᱱᱥ ᱮᱢᱚᱜ ᱠᱟᱱᱟᱭ᱾ ᱚᱱᱟ ᱥᱟᱶ ᱥᱟᱶ ᱟᱨ ᱢᱤᱫᱴᱮᱱ ᱰᱮᱵᱤᱴ ᱠᱟᱨᱰ ᱨᱮ ᱯᱷᱮᱥᱤᱞᱤᱴᱤ, ᱟᱜᱟᱨ ᱨᱩᱯᱮ ᱰᱮᱵᱤᱴ ᱠᱟᱨᱰ ᱛᱮ ᱟᱢ ᱟᱜᱟᱨ ᱯᱮᱴᱨᱳᱞ ᱯᱟᱢᱯ ᱨᱮ ᱰᱟᱭᱨᱮᱠᱴ ᱥᱣᱟᱭᱤᱯ ᱠᱟᱛᱮ ᱟᱢ ᱥᱩᱱᱩᱢᱮᱢ ᱦᱟᱛᱟᱣ ᱠᱷᱟᱡ ᱫᱚ ᱟᱢ 1% ᱰᱤᱥᱠᱟᱣᱩᱱᱴ ᱭᱟᱱᱤ ᱠᱮᱥᱵᱮᱠ ᱮᱢ ᱧᱟᱢᱟ᱾ ᱭᱟᱱᱤ 100 ᱴᱟᱠᱟ ᱨᱮᱭᱟᱜ ᱟᱜᱟᱨᱮᱢ ᱠᱤᱨᱤᱧ ᱮᱫᱟ ᱰᱮᱵᱤᱴ ᱠᱟᱨᱰ ᱛᱷᱨᱩ, ᱛᱚ ᱟᱢ 1% ᱠᱮᱥᱵᱮᱠ, ᱢᱚᱛᱞᱚᱵ 100 ᱴᱟᱠᱟ ᱨᱮ 10 ᱴᱟᱠᱟᱢ ᱧᱟᱢᱟ᱾ ᱟᱨ 1000 ᱴᱟᱠᱟ ᱨᱮ 100 ᱴᱟᱠᱟ ᱟᱢᱟᱜ ᱠᱮᱥᱵᱮᱠ ᱟᱢᱟᱜ ᱮᱠᱟᱣᱩᱱᱴ ᱨᱮ ᱦᱤᱡᱩᱜᱼᱟ᱾ ᱤᱥᱞᱤᱭᱮ ᱟᱵᱚ ᱯᱮᱴᱨᱳᱞ ᱯᱟᱢᱯ ᱨᱮᱵᱚ ᱪᱟᱞᱟᱜ ᱠᱟᱱᱟ ᱛᱚ ᱯᱚᱭᱥᱟ ᱛᱮᱵᱚᱱ ᱠᱤᱨᱤᱧ ᱮᱫᱟ, ᱛᱚ ᱯᱮᱴᱨᱳᱞ ᱯᱟᱢᱯ ᱟᱜ ᱦᱩᱭᱩᱜ ᱠᱟᱱ ᱛᱟᱭᱟ ᱯᱷᱟᱭᱫᱟ᱾ ᱤᱥᱞᱤᱭᱮ ᱮᱢᱚᱜ ᱠᱟᱱᱟᱭ ᱠᱤ ᱯᱨᱳᱵᱷᱟᱭᱤᱰ ᱠᱤ ᱨᱩᱯᱮ ᱰᱮᱵᱤᱴ ᱠᱟᱨᱰ ᱦᱟᱨ ᱯᱮᱴᱨᱳᱞ ᱯᱟᱢᱯ ᱥᱟᱞᱟᱜ ᱮ ᱥᱟᱡᱷᱟ ᱟᱠᱟᱫᱟ, ᱡᱮᱭᱥᱮ ᱨᱤᱞᱟᱭᱮᱱᱥ, ᱦᱤᱱᱫᱩᱥᱛᱟᱱ, ᱵᱷᱟᱨᱚᱛᱤᱭᱚ ᱯᱮᱴᱨᱳᱞ ᱯᱟᱢᱯ, ᱚᱱᱠᱟ ᱚᱱᱠᱟ ᱥᱟᱱᱟᱢ ᱯᱮᱴᱨᱳᱞ ᱯᱟᱢᱯ ᱥᱟᱞᱟᱜ ᱱᱚᱣᱟ ᱨᱩᱯᱮ ᱰᱮᱵᱤᱴ ᱠᱟᱨᱰ ᱥᱟᱡᱷᱟ ᱢᱮᱱᱟᱭᱟ᱾ ᱟᱨ ᱟᱜᱟᱨ ᱟᱢ ᱯᱮᱴᱨᱳᱞ ᱯᱟᱢᱯ ᱠᱷᱚᱱ ᱰᱟᱭᱨᱮᱠᱴ ATM card ᱛᱮ, ᱰᱮᱵᱤᱴ ᱠᱟᱨᱰ ᱛᱮ ᱥᱣᱟᱭᱤᱯ ᱠᱟᱛᱮᱢ ᱠᱤᱨᱤᱧ ᱮᱫᱟ ᱛᱚ 1% ᱨᱮ ᱟᱢ ᱠᱮᱥᱵᱮᱠ ᱮᱢ ᱧᱟᱢ ᱮᱫᱟ᱾ ᱚᱱᱟᱛᱮ ᱟᱵᱚ ᱡᱟᱫᱟᱛᱟᱨ ᱨᱩᱯᱮ ᱰᱮᱵᱤᱴ ᱠᱟᱨᱰ ᱡᱩᱫᱤ ᱵᱚᱱ ᱢᱮᱱᱟᱜ ᱛᱟᱵᱚᱣᱟ ᱛᱚ ᱯᱮᱴᱨᱳᱞ ᱯᱟᱢᱯ ᱨᱮ ᱥᱣᱟᱭᱤᱯ ᱠᱟᱛᱮ ᱵᱚᱱ ᱯᱮᱴᱨᱳᱞ ᱵᱚᱱ ᱠᱤᱨᱤᱧ ᱢᱟ, ᱛᱟᱠᱤ ᱟᱵᱚᱣᱟᱜ 1% ᱠᱮᱥᱵᱮᱠ ᱟᱵᱚᱣᱟᱜ ᱤᱱᱰᱤᱭᱟ ᱭᱟᱱᱤ ᱮᱠᱟᱣᱩᱱᱴ ᱨᱮ ᱦᱤᱡᱩᱜᱼᱟ᱾ ᱟᱨ ᱡᱩᱫᱤ ᱯᱚᱭᱥᱟ ᱮᱢ ᱠᱟᱛᱮ ᱮᱢ ᱠᱤᱨᱤᱧᱟ ᱛᱚ ᱟᱢᱟᱜ ᱠᱮᱥᱵᱮᱠ ᱵᱟᱝ ᱦᱤᱡᱩᱜᱼᱟ᱾ ᱩᱥᱠᱮ ᱥᱟᱛᱷ ᱥᱟᱛᱷ ᱟᱢᱟᱜ ᱵᱮᱝᱠ ᱨᱮᱭᱟᱜ, ᱡᱮᱭᱥᱮ ᱠᱤ ᱞᱟᱹᱭᱮᱫ ᱯᱮᱭᱟ ᱠᱤ ᱱᱚᱣᱟ ᱨᱩᱯᱮ ᱰᱮᱵᱤᱴ ᱠᱟᱨᱰ ᱢᱮᱱᱟᱜᱼᱟ ᱛᱚ ᱟᱢᱟᱜ ᱤᱱᱥᱩᱨᱮᱱᱥ, 2 ᱞᱟᱠᱷ ᱨᱮᱭᱟᱜ ᱤᱱᱥᱩᱨᱮᱱᱥ ᱦᱳᱞᱰᱟᱨ ᱟᱢ ᱵᱟᱱᱟᱜ ᱠᱟᱱᱟᱢ᱾ ᱥᱟᱶ ᱥᱟᱶᱛᱮ ᱱᱚᱣᱟ ᱨᱩᱯᱮ ᱰᱮᱵᱤᱴ ᱠᱟᱨᱰ ᱫᱚ ᱯᱩᱨᱱᱚᱛᱚ ᱭᱟᱱᱤ ᱰᱚᱢᱮᱥᱴᱤᱠ ᱜᱮᱭᱟ᱾ ᱟᱨ ᱱᱚᱣᱟ ᱫᱚ ᱡᱩᱫᱤ ᱟᱢ ᱵᱟᱦᱨᱮ ᱛᱮᱢ ᱪᱟᱞᱟᱜᱼᱟ, ᱯᱷᱚᱨᱮᱱ ᱛᱮᱢ ᱪᱟᱞᱟᱜᱼᱟ, ᱛᱚ ᱚᱱᱟ ᱞᱟᱹᱜᱤᱫ ᱟᱞᱟᱜᱽ, ᱭᱟᱱᱤ ᱟᱞᱟᱜᱽ ᱤᱱᱴᱟᱨᱱᱮᱥᱱᱟᱞ ᱰᱮᱵᱤᱴ ᱠᱟᱨᱰ ᱟᱢ ᱵᱟᱱᱟᱣ ᱦᱩᱭᱩᱜ ᱛᱟᱢᱟ᱾ ᱚᱱᱟᱛᱮ ᱫᱷᱮᱭᱟᱱ ᱫᱚᱦᱚᱭ ᱠᱤ ᱡᱩᱫᱤ ᱵᱟᱦᱨᱮᱢ ᱪᱟᱞᱟᱜ ᱠᱟᱱᱟ, ᱛᱚ ᱨᱩᱯᱮ ᱰᱮᱵᱤᱴ ᱠᱟᱨᱰ ᱫᱚ ᱟᱢᱟᱜ ᱰᱚᱢᱮᱥᱴᱤᱠ ᱜᱮ ᱡᱟᱫᱟᱛᱟᱨ ᱛᱟᱦᱮᱱ ᱠᱟᱱᱟ, ᱟᱨ ᱵᱮᱝᱠ ᱱᱤᱛᱚᱜ ᱨᱩᱯᱮ ᱰᱮᱵᱤᱴ ᱠᱟᱨᱰ ᱜᱮ ᱡᱟᱹᱨᱤᱭᱮᱫᱟᱭ᱾ ᱜᱟᱛᱮ ᱠᱚ, ᱟᱹᱞᱤᱧᱟᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱠᱟᱛᱮ ᱟᱹᱞᱤᱧ ᱵᱟᱲᱟᱭ ᱦᱚᱪᱚ ᱞᱤᱧ ᱯᱮ᱾ ᱟᱨ ᱡᱚᱞᱫᱤ ᱥᱮ ᱡᱚᱞᱫᱤ ᱵᱷᱤᱰᱤᱭᱳ ᱧᱟᱢ ᱞᱟᱹᱜᱤᱫ ᱪᱮᱱᱮᱞ ᱫᱚ ᱥᱟᱵᱥᱠᱨᱟᱭᱤᱵ ᱠᱟᱜ ᱯᱮ, ᱛᱟᱠᱤ ᱟᱯᱮ ᱠᱚ ᱛᱟᱞᱟᱨᱮ ᱡᱚᱞᱫᱤ ᱥᱮ ᱡᱚᱞᱫᱤ ᱵᱷᱤᱰᱤᱭᱳ ᱯᱮ ᱧᱟᱢ ᱫᱟᱲᱮᱭᱟᱜᱼᱟ᱾ ᱢᱟ ᱛᱚᱵᱮ ᱠᱷᱟᱱ ᱛᱤᱦᱤᱧ ᱫᱚ ᱱᱤᱱᱟᱹᱜ ᱜᱮ᱾ ᱡᱚᱦᱟᱨ, ᱡᱟᱭ ᱦᱤᱱᱫ, ᱡᱟᱭ ᱵᱷᱟᱨᱚᱛ᱾